ᱜᱚᱢᱠᱮ, ᱟᱢᱟᱜ ᱧᱩᱛᱩᱢ ᱫᱚ? ᱥᱚᱯᱚᱱ ᱯᱚᱨᱟᱢᱟᱱᱤᱠ᱾ ᱟᱪᱪᱷᱟ᱾ ᱞᱟᱦᱟᱱᱛᱤ ᱯᱚᱛᱨᱤᱠᱟ ᱤᱧ ᱪᱟᱞᱟᱣᱟ᱾ ᱟᱪᱪᱷᱟ, ᱧᱮᱞᱚᱜᱚᱜ ᱠᱟᱱᱟ ᱟᱯᱮ ᱱᱚᱜᱼᱚᱭ ᱛᱮᱦᱮᱧ ᱵᱟᱥ ᱛᱮ, ᱢᱤᱫ ᱵᱟᱥ ᱜᱟᱹᱰᱤ ᱛᱮ ᱠᱚᱲᱟ ᱦᱚᱯᱚᱱ, ᱛᱤᱨᱞᱟᱹ ᱦᱚᱯᱚᱱ ᱯᱮ ᱦᱮᱡ ᱟᱠᱟᱱ ᱛᱟᱵᱚᱱᱟ᱾ ᱟᱫᱚ ᱚᱠᱟ ᱛᱮᱯᱮ ᱦᱮᱡ ᱟᱠᱟᱱᱟ ᱟᱨ ᱪᱮᱫ ᱫᱤᱥᱟᱹ ᱛᱮᱯᱮ ᱦᱮᱡ ᱟᱠᱟᱱᱟ? ᱟᱞᱮ ᱫᱚ ᱢᱩᱞ ᱩᱫᱽᱫᱮᱥᱥᱚ ᱫᱚ ᱵᱟᱵᱟ ᱛᱤᱞᱠᱟᱹ ᱢᱟᱹᱡᱷᱤ, ᱡᱟᱦᱟᱸᱭ ᱫᱚ ᱵᱷᱟᱨᱚᱛ ᱫᱤᱥᱚᱢ ᱨᱮᱱᱟᱜ ᱯᱷᱩᱨᱜᱟᱹᱞ ᱞᱟᱹᱲᱦᱟᱹᱭ ᱨᱮᱱᱟᱜ ᱯᱳᱭᱞᱳ ᱞᱟᱹᱲᱦᱟᱹᱭᱤᱭᱟᱹ ᱞᱮᱠᱟᱛᱮᱵᱚᱱ ᱵᱟᱲᱟᱭᱮᱭᱟ, ᱩᱱᱤ ᱛᱤᱞᱠᱟᱹ ᱢᱟᱹᱡᱷᱤᱭᱟᱜ ᱡᱟᱱᱟᱢ ᱟᱛᱳ ᱥᱮ ᱡᱟᱱᱟᱢ ᱫᱤᱥᱚᱢ ᱫᱟᱬᱟᱱ ᱢᱮᱱ ᱛᱮᱜᱮ᱾ ᱩᱱᱤᱭᱟᱜ ᱡᱟᱱᱟᱢ ᱟᱛᱳ ᱛᱤᱞᱚᱠᱯᱩᱨ ᱫᱷᱟᱹᱵᱤᱡ ᱜᱮ ᱪᱟᱞᱟᱜ ᱨᱮᱱᱟᱜ ᱯᱨᱳᱜᱨᱟᱢ ᱛᱟᱞᱮ᱾ ᱱᱤᱛᱚᱜ ᱫᱚ ᱚᱱᱟ ᱵᱷᱟᱜᱚᱞᱯᱩᱨ ᱡᱟᱦᱟᱸ ᱥᱚᱦᱚᱨ ᱢᱮᱱᱟᱜᱼᱟ, ᱴᱟᱣᱩᱱ ᱢᱮᱱᱟᱜᱼᱟ, ᱚᱱᱟ ᱴᱟᱣᱩᱱ ᱵᱷᱤᱛᱨᱤ ᱨᱮ ᱡᱟᱦᱟᱸ ᱴᱷᱮᱡ ᱵᱟᱲᱮ ᱫᱟᱨᱮ ᱨᱮᱠᱚ ᱯᱷᱟᱸᱥᱤ ᱞᱮᱫᱮᱭᱟ, ᱚᱱᱟ ᱥᱩᱨ ᱨᱮᱜᱮ ᱡᱟᱦᱟᱸ ᱥᱴᱮᱪᱩ ᱢᱮᱱᱟᱜᱼᱟ, ᱢᱩᱨᱛᱤ ᱢᱮᱱᱟᱜ ᱛᱟᱭᱟ ᱛᱤᱞᱠᱟᱹ ᱵᱟᱵᱟ, ᱚᱸᱰᱮ ᱵᱟᱦᱟ ᱢᱟᱞᱟ ᱟᱨᱟᱣ ᱠᱟᱛᱮ, ᱱᱟᱥᱮᱱᱟᱜ ᱟᱨᱟᱣ ᱵᱟᱲᱟ ᱠᱟᱛᱮ ᱟᱨ ᱞᱟᱦᱟᱱᱛᱤ ᱯᱚᱛᱨᱤᱠᱟ ᱠᱷᱚᱱ ᱢᱤᱫ ᱵᱟᱨ ᱥᱟᱨᱦᱟᱣ ᱵᱟᱲᱟ ᱠᱟᱛᱮ ᱛᱤᱞᱚᱠᱯᱩᱨ ᱟᱛᱳ ᱞᱮ ᱪᱟᱞᱟᱜᱼᱟ᱾ ᱟᱫᱚ ᱱᱚᱣᱟ ᱦᱩᱫᱤᱥ ᱛᱮᱜᱮ ᱦᱮᱡ ᱦᱩᱭ ᱠᱟᱱᱟ ᱡᱮ ᱵᱷᱟᱨᱚᱛ ᱫᱤᱥᱚᱢ ᱨᱮᱱ ᱯᱳᱭᱞᱳ ᱞᱟᱹᱲᱦᱟᱹᱭᱤᱭᱟᱹ, ᱩᱱᱤᱭᱟᱜ ᱱᱟᱜᱟᱢ ᱥᱮᱫ ᱛᱮ, ᱩᱱᱤᱭᱟᱜ ᱪᱚᱨᱪᱟ ᱥᱮᱫ ᱛᱮ ᱩᱱᱟᱹᱜ ᱫᱚ ᱵᱟᱹᱱᱩᱜᱼᱟ ᱟᱵᱚ ᱛᱟᱞᱟ ᱨᱮᱦᱚᱸ᱾ ᱡᱟᱦᱟᱸ ᱫᱚ ᱥᱤᱫᱩ ᱠᱟᱹᱱᱩ ᱞᱮᱠᱟᱱ ᱠᱤᱪᱷᱩᱴᱟ ᱯᱨᱚᱪᱟᱨ ᱯᱨᱚᱥᱟᱨ ᱠᱟᱱᱟ, ᱚᱱᱠᱟ ᱞᱮᱠᱟ ᱛᱮᱦᱚᱸ ᱵᱟᱹᱱᱩᱜᱼᱟ᱾ ᱡᱟᱨ ᱚᱱᱟ ᱦᱚᱛᱮᱡ ᱛᱮᱜᱮ ᱩᱱᱤ ᱪᱮᱛᱟᱱ ᱨᱮ ᱠᱤᱪᱷᱩ ᱵᱟᱲᱟᱭ ᱠᱟᱛᱮ ᱩᱱᱤᱭᱟᱜ ᱟᱨᱚ ᱡᱟᱛᱮ ᱵᱮᱥᱤ ᱵᱚᱱ ᱯᱨᱚᱪᱟᱨ ᱫᱟᱲᱮᱭᱟᱜᱼᱟ, ᱱᱩᱭ ᱯᱳᱭᱞᱳ ᱞᱟᱹᱲᱦᱟᱹᱭᱤᱭᱟᱹᱣᱟᱜ ᱮᱱᱮᱢ ᱡᱟᱦᱟᱸ ᱢᱮᱱᱟᱜᱼᱟ, ᱚᱱᱟ ᱫᱤᱥᱚᱢ ᱛᱟᱞᱟ ᱨᱮᱵᱚᱱ ᱪᱷᱩᱲᱭᱟᱹᱣ ᱫᱟᱲᱮᱭᱟᱜᱼᱟ᱾ ᱱᱚᱜᱼᱚ ᱱᱚᱝᱠᱟ ᱩᱭᱦᱟᱹᱨ ᱵᱷᱟᱵᱽᱱᱟ ᱠᱟᱛᱮ ᱜᱮ ᱠᱷᱚᱸᱫᱽᱨᱚᱸᱫᱽ ᱞᱮᱠᱟᱛᱮ ᱥᱮ ᱛᱚᱞᱟᱥ ᱞᱮᱠᱟᱛᱮ ᱦᱮᱡ ᱦᱩᱭ ᱠᱟᱱᱟ᱾ ᱱᱚᱣᱟ ᱫᱚ ᱯᱳᱭᱞᱳ ᱫᱷᱟᱣ ᱫᱚ ᱢᱤᱫᱴᱮᱱ ᱧᱮᱞ ᱡᱚᱝ ᱨᱮᱱᱟᱜ ᱦᱚᱸ ᱢᱤᱫᱴᱮᱱ ᱟᱵᱮᱜᱽ ᱢᱮᱱᱟᱜᱼᱟ, ᱨᱟᱹᱥᱠᱟᱹ ᱢᱮᱱᱟᱜᱼᱟ ᱡᱮ ᱩᱱᱤᱭᱟᱜ ᱡᱟᱱᱟᱢ ᱫᱤᱥᱚᱢ ᱟᱹᱰᱤ ᱪᱟᱞᱟᱣ ᱞᱮᱠᱷᱟᱱ ᱱᱟᱥᱮᱱᱟᱜ ᱜᱚᱨᱚᱵᱽ ᱵᱚᱱ ᱟᱹᱭᱠᱟᱹᱣᱟ᱾ ᱚᱱᱟ ᱜᱚᱨᱚᱵᱽ ᱟᱨ ᱟᱵᱮᱜᱽ ᱠᱷᱟᱹᱛᱤᱨ ᱛᱮᱜᱮ ᱛᱮᱦᱮᱧ ᱫᱚ ᱦᱮᱡ ᱦᱩᱭ ᱠᱟᱱᱟ᱾ ᱛᱚ ᱱᱚᱰᱮ ᱦᱮᱡ ᱠᱟᱛᱮ ᱱᱚᱰᱮ ᱵᱷᱟᱜᱚᱞᱯᱩᱨ ᱡᱟᱦᱟᱸ ᱚᱱᱟ ᱛᱤᱞᱠᱟᱹ ᱢᱟᱹᱡᱷᱤ ᱩᱭᱦᱟᱹᱨ ᱜᱟᱶᱛᱟ ᱠᱚᱢᱤᱴᱤ ᱞᱮᱠᱟ ᱢᱮᱱᱟᱜᱼᱟ, ᱚᱱᱟ ᱜᱟᱶᱛᱟ ᱨᱮᱱ ᱜᱚᱢᱠᱮ, ᱯᱨᱮᱥᱤᱰᱮᱱᱴ ᱜᱚᱢᱠᱮ ᱯᱚᱞᱴᱚᱱ ᱦᱮᱢᱵᱨᱚᱢ ᱜᱚᱢᱠᱮ ᱧᱟᱢ ᱦᱩᱭ ᱠᱟᱱᱟ᱾ ᱚᱱᱟ ᱞᱟᱦᱟᱨᱮ ᱥᱚᱛᱨᱩᱜᱷᱚᱱᱚ ᱥᱚᱨᱮᱱ ᱢᱟᱥᱴᱟᱨ ᱢᱚᱥᱟᱭ ᱠᱟᱱᱟᱭ, ᱩᱱᱤ ᱥᱟᱶᱛᱮ ᱯᱷᱳᱱ ᱛᱮ ᱡᱳᱜᱟᱡᱳᱜᱽ ᱠᱟᱛᱮ ᱜᱮ ᱱᱚᱰᱮ ᱫᱚ ᱦᱮᱡ ᱴᱷᱮᱥᱟ ᱫᱚ᱾ ᱡᱟᱭᱦᱳᱠ, ᱩᱱᱠᱤᱱᱟᱜ ᱜᱚᱲᱚ ᱧᱟᱢ ᱠᱟᱛᱮ ᱟᱨᱚ ᱨᱟᱹᱥᱠᱟᱹ ᱜᱮ᱾ ᱩᱱᱠᱤᱱ ᱱᱤᱛᱚᱜ ᱟᱵᱚ ᱛᱟᱞᱟᱨᱮ ᱱᱚᱜᱼᱚᱭ ᱢᱮᱱᱟᱜ ᱠᱤᱱ ᱜᱮᱭᱟ, ᱚᱱᱟ ᱦᱚᱛᱮᱡ ᱛᱮ ᱟᱹᱰᱤ ᱜᱟᱨᱡᱮᱱ ᱞᱮᱠᱟ ᱱᱚᱰᱮ ᱦᱟᱭᱛᱟ ᱦᱚᱭᱛᱳ ᱵᱟᱝ ᱟᱹᱭᱠᱟᱹᱜ ᱠᱟᱱᱟ᱾ ᱟᱹᱰᱤ ᱵᱷᱟᱹᱜᱤ ᱟᱹᱭᱠᱟᱹᱜ ᱠᱟᱱᱟ᱾ ᱛᱚ ᱡᱟᱭᱦᱳᱠ, ᱩᱱᱠᱤᱱ ᱦᱚᱸ ᱟᱹᱰᱤ ᱟᱹᱰᱤ ᱥᱟᱨᱦᱟᱣ᱾ ᱟᱪᱪᱷᱟ, ᱛᱤᱱᱟᱹᱜ ᱜᱟᱱ ᱜᱟᱶᱛᱟ ᱯᱟᱦᱴᱟ ᱠᱷᱚᱱ ᱯᱮ ᱦᱮᱡ ᱟᱠᱟᱱ ᱛᱟᱵᱚᱱᱟ? ᱜᱟᱶᱛᱟ ᱫᱚ ᱚᱱᱟ ᱡᱷᱟᱹᱴᱤ ᱯᱟᱦᱟᱲᱤ ᱥᱩᱨ ᱥᱤᱝᱠᱟ ᱯᱟᱦᱟᱲᱤ ᱵᱟᱵᱟ ᱛᱤᱞᱠᱟᱹ ᱢᱩᱨᱢᱩ ᱩᱭᱦᱟᱹᱨ ᱜᱟᱶᱛᱟ, ᱚᱱᱤᱞ ᱴᱩᱰᱩ ᱛᱟᱠᱚ, ᱟᱨ ᱞᱟᱦᱟᱱᱛᱤ ᱯᱚᱛᱨᱤᱠᱟ ᱨᱮᱱ ᱫᱚᱨᱚᱫᱤᱭᱟᱹ ᱠᱚ ᱯᱩᱱᱭᱟ ᱢᱚᱬᱮ ᱜᱚᱴᱮᱡ ᱡᱮᱞᱟ ᱨᱮᱱ ᱡᱚᱛᱚ ᱢᱮᱱᱟᱜ ᱠᱚᱣᱟ, ᱡᱚᱛᱚ ᱛᱮ 60 ᱡᱚᱱ ᱞᱮᱠᱟ ᱢᱮᱱᱟᱜ ᱞᱮᱭᱟ᱾ ᱡᱮᱞᱟ ᱨᱮ ᱧᱩᱢ ᱩᱛᱟᱹᱨ᱾ ᱚᱱᱟ ᱠᱚ ᱡᱮᱞᱟ ᱢᱚᱫᱽᱫᱷᱮ ᱨᱮ ᱦᱟᱱᱮ ᱠᱚᱞᱭᱟᱱᱤ ᱱᱚᱫᱤᱭᱟ ᱠᱷᱚᱱ, ᱫᱩᱨᱜᱟᱯᱩᱨ ᱠᱷᱚᱱ ᱠᱚ ᱦᱮᱡ ᱠᱟᱱᱟ, ᱱᱚᱛᱮ ᱢᱮᱫᱽᱱᱤᱯᱩᱨ ᱠᱷᱚᱱ ᱠᱤᱪᱷᱩ, ᱟᱨ ᱯᱩᱨᱩᱞᱤᱭᱟᱹ ᱟᱨ ᱡᱷᱟᱲᱜᱨᱟᱢ ᱠᱷᱚᱱ ᱡᱩᱣᱟᱹᱱ ᱜᱟᱶᱛᱟ ᱠᱷᱚᱱ ᱯᱨᱚᱵᱤᱨ ᱢᱩᱨᱢᱩ ᱦᱮᱡ ᱢᱮᱥᱟᱣ ᱠᱟᱱᱟᱭ, ᱚᱱᱟ ᱫᱚ ᱟᱹᱰᱤ ᱨᱟᱹᱥᱠᱟᱹ, ᱟᱹᱰᱤ ᱥᱟᱨᱦᱟᱣ ᱩᱱᱤ ᱦᱚᱸ᱾ ᱱᱚᱜᱼᱚ ᱱᱚᱝᱠᱟᱱ ᱠᱚ ᱦᱮᱡ ᱠᱟᱱ ᱛᱟᱵᱚᱱᱟ, ᱯᱩᱨᱩᱞᱤᱭᱟᱹ ᱠᱷᱚᱱ ᱥᱟᱸᱜᱮ ᱧᱚᱜ ᱜᱮᱠᱚ ᱦᱮᱡ ᱠᱟᱱ ᱛᱟᱵᱚᱱᱟ, ᱯᱩᱧᱪᱟ ᱠᱷᱚᱱ, ᱠᱟᱥᱤᱯᱩᱨ ᱵᱞᱚᱠ ᱠᱷᱚᱱ, ᱱᱚᱜᱼᱚ ᱱᱚᱝᱠᱟ ᱢᱮᱱᱟᱜ ᱠᱚ ᱛᱟᱵᱚᱱᱟ᱾ ᱜᱚᱢᱠᱮ, ᱟᱢᱟᱜ ᱧᱩᱛᱩᱢ ᱫᱚ ᱪᱮᱫ ᱛᱟᱢ? ᱡᱚᱦᱟᱨ ᱜᱮ, ᱤᱧᱟᱹᱜ ᱧᱩᱛᱩᱢ ᱫᱚ ᱚᱱᱤᱞ ᱵᱚᱨᱚᱱ ᱴᱩᱰᱩ᱾ ᱟᱨ ᱟᱛᱳ ᱯᱟᱲᱟ ᱫᱚ ᱦᱟᱸᱜ ᱥᱤᱝᱠᱟᱹ, ᱡᱷᱟᱹᱴᱤ ᱯᱟᱦᱟᱲᱤ ᱥᱩᱨ, ᱪᱷᱟᱛᱱᱟ ᱵᱞᱚᱠ ᱠᱟᱱᱟ, ᱱᱚᱣᱟ ᱫᱚ ᱵᱟᱸᱠᱩᱲᱟ ᱡᱮᱞᱟ, ᱳᱭᱮᱥᱴ ᱵᱮᱝᱜᱚᱞ᱾ ᱟᱯᱮ ᱛᱮᱦᱮᱧ ᱱᱚᱜᱼᱚᱭ ᱡᱮ ᱵᱷᱟᱜᱚᱞᱯᱩᱨ ᱯᱮ ᱦᱮᱡ ᱟᱠᱟᱱ ᱛᱟᱵᱚᱱᱟ, ᱚᱠᱟ ᱚᱠᱟ ᱜᱟᱶᱛᱟ ᱯᱟᱦᱴᱟ ᱠᱷᱚᱱ ᱯᱮ ᱦᱮᱡ ᱟᱠᱟᱱᱟ ᱟᱨ ᱪᱮᱫ ᱫᱤᱥᱟᱹ ᱛᱮᱯᱮ ᱦᱮᱡ ᱟᱠᱟᱱ ᱛᱟᱵᱚᱱᱟ? ᱟᱞᱮ ᱫᱚ ᱦᱟᱸᱜ ᱵᱟᱵᱟ ᱛᱤᱞᱠᱟᱹ ᱢᱩᱨᱢᱩ ᱩᱭᱦᱟᱹᱨ ᱜᱟᱶᱛᱟ᱾ ᱟᱫᱚ ᱱᱚᱣᱟ ᱫᱚ ᱦᱟᱸᱜ ᱱᱩᱭ ᱧᱩᱛᱩᱢ ᱛᱮᱜᱮ ᱵᱮᱱᱟᱣ ᱦᱩᱭ ᱠᱟᱱᱟ, ᱢᱟᱱᱮ ᱱᱩᱭ ᱪᱮᱛᱟᱱ ᱨᱮ ᱱᱩᱱᱟᱹᱜ ᱟᱵᱮᱜᱽ ᱛᱟᱦᱮᱸ ᱠᱷᱟᱹᱛᱤᱨ᱾ 2010 ᱥᱟᱞ ᱠᱷᱚᱱ ᱟᱞᱮ ᱱᱚᱣᱟ ᱠᱚ ᱤᱫᱤ ᱠᱟᱛᱮᱫ ᱜᱮᱞᱮ ᱯᱨᱚᱪᱟᱨ ᱯᱨᱚᱥᱟᱨ ᱮᱫᱟ ᱟᱨ ᱪᱮᱫ, ᱵᱤᱥᱮᱥ ᱠᱟᱭᱛᱮ ᱱᱩᱭᱟᱜ ᱡᱤᱵᱚᱱᱤ ᱠᱚ ᱠᱷᱚᱸᱫᱽᱨᱚᱱ ᱟᱨ ᱱᱩᱭᱟᱜ ᱡᱤᱵᱚᱱᱤ ᱯᱟᱥᱱᱟᱣ ᱤᱫᱤ ᱠᱟᱛᱮᱫ ᱟᱨ ᱪᱮᱫ᱾ ᱟᱨ ᱛᱮᱦᱮᱧ ᱦᱤᱡᱩᱜ ᱨᱮᱱᱟᱜ ᱫᱚ ᱠᱟᱱᱟ, ᱞᱟᱦᱟᱱᱛᱤ ᱯᱚᱛᱨᱤᱠᱟ ᱟᱹᱰᱤᱜᱟᱱ ᱜᱮ ᱤᱭᱟᱹ ᱠᱟᱛᱮᱫ ᱟᱨ ᱪᱮᱫ, ᱡᱮ ᱪᱚᱞᱚ ᱪᱟᱞᱟᱜ ᱟᱵᱚᱱ, ᱤᱫᱤ ᱵᱚᱱ ᱛᱟᱵᱚᱱ ᱢᱮ᱾ ᱟᱫᱚ ᱚᱱᱠᱟ ᱠᱟᱛᱮᱫ ᱤᱧ ᱯᱟᱥᱴᱟ ᱠᱷᱚᱱ ᱵᱤᱥᱮᱥ ᱠᱟᱭᱛᱮ ᱞᱟᱦᱟᱱᱛᱤ ᱯᱚᱛᱨᱤᱠᱟ ᱥᱚᱯᱚᱱ ᱫᱟ ᱟᱹᱰᱤ ᱥᱟᱨᱦᱟᱣ ᱟᱨ ᱪᱮᱫ, ᱩᱱᱤ ᱦᱮᱸ ᱦᱩᱸ ᱠᱮᱫᱟ᱾ ᱟᱫᱚ ᱱᱚᱝᱠᱟ ᱜᱮ ᱜᱚᱲᱚ ᱜᱚᱯᱚᱲᱚ ᱠᱟᱛᱮᱫ ᱛᱮᱦᱮᱧ ᱞᱮ ᱦᱮᱡ ᱟᱠᱟᱱᱟ ᱢᱚᱴᱟᱢᱩᱴᱤ 50-60 ᱡᱚᱱ᱾ ᱪᱮᱫ ᱞᱮᱠᱟ ᱯᱮ ᱵᱩᱡᱷᱟᱹᱣ ᱮᱫᱟ ᱱᱚᱰᱮ ᱦᱮᱡ ᱠᱟᱛᱮᱫ? ᱱᱚᱰᱮ ᱦᱮᱡ ᱠᱟᱛᱮᱫ ᱟᱹᱰᱤ ᱵᱷᱟᱹᱜᱤ ᱞᱮ ᱵᱩᱡᱷᱟᱹᱣ ᱮᱫᱟ, ᱟᱹᱰᱤ ᱜᱚᱨᱵᱚ᱾ ᱟᱨ ᱡᱟᱦᱟᱸ ᱫᱚ ᱩᱱᱫᱤᱱ ᱟᱸᱡᱚᱢ ᱦᱩᱭ ᱟᱠᱟᱱ ᱛᱟᱦᱮᱱᱟ ᱯᱮᱯᱟᱨ ᱯᱚᱛᱨᱤᱠᱟ ᱥᱮ ᱦᱚᱲᱟᱜ ᱢᱚᱪᱟ ᱠᱚᱨᱮᱱ, ᱛᱮᱦᱮᱧᱟᱜ ᱱᱚᱣᱟ ᱡᱟᱭᱜᱟ ᱨᱮ ᱦᱮᱡ ᱠᱟᱛᱮᱫ ᱥᱟᱹᱨᱤᱜᱮ ᱢᱟᱭᱟᱝ ᱜᱮ ᱪᱤᱨᱦᱟᱹᱣ ᱩᱛᱟᱹᱨᱚᱜ ᱠᱟᱱᱟ᱾ ᱟᱨ ᱵᱤᱥᱮᱥ ᱠᱟᱭᱛᱮ ᱩᱱᱤᱭᱟᱜ ᱢᱩᱨᱛᱤ ᱫᱷᱟᱹᱵᱤᱡ ᱡᱚᱠᱷᱚᱱ ᱪᱟᱞᱟᱣ ᱦᱩᱭᱱᱟ ᱵᱟᱝ, ᱟᱹᱰᱤ ᱢᱟᱱᱮ ᱟᱹᱰᱤ ᱜᱚᱨᱚᱵᱽ ᱟᱨ ᱪᱮᱫ, ᱱᱚᱝᱠᱟᱱᱟᱜ ᱡᱟᱦᱟᱸ ᱩᱱᱟᱹᱜ ᱫᱤᱱ ᱨᱮᱱᱟᱜ ᱠᱩᱠᱢᱩ ᱛᱟᱦᱮᱸ ᱠᱟᱱᱟ, ᱚᱱᱟ ᱛᱮᱦᱮᱧ ᱱᱚᱰᱮ ᱦᱮᱡ ᱥᱮᱴᱮᱨ ᱦᱩᱭ ᱟᱠᱟᱱᱟ᱾ ᱟᱨ ᱢᱤᱫᱴᱟᱝ ᱱᱤᱭᱟᱹ ᱜᱚᱨᱚᱵᱽ ᱨᱮᱱᱟᱜ ᱱᱚᱣᱟ ᱠᱟᱱᱟ ᱡᱮ 1750 ᱥᱟᱞ ᱨᱮᱱᱟᱜ 11 ᱯᱷᱮᱵᱽᱨᱩᱣᱟᱨᱤ ᱵᱟᱵᱟ ᱛᱤᱞᱠᱟᱹᱭ ᱡᱟᱱᱟᱢ ᱞᱮᱱ ᱛᱟᱵᱚᱱᱟ᱾ ᱟᱨ ᱱᱮᱥ ᱫᱚ 2025 ᱠᱟᱱᱟ, ᱡᱟᱦᱟᱸ ᱫᱚ 275 ᱵᱚᱪᱷᱚᱨ ᱦᱩᱭᱩᱜ ᱠᱟᱱᱟ᱾ ᱟᱫᱚ ᱚᱱᱟ ᱦᱚᱛᱮᱡ ᱛᱮᱜᱮ ᱟᱹᱰᱤ ᱤᱭᱟᱹ ᱜᱮ ᱛᱟᱦᱮᱸ ᱠᱟᱱᱟ, ᱚᱱᱛᱚᱛᱚ 275 ᱵᱚᱪᱷᱚᱨ ᱵᱚᱭᱮᱥ ᱨᱮᱫᱚ ᱟᱵᱚ ᱱᱚᱰᱮ ᱵᱚᱱ ᱪᱟᱞᱟᱜ ᱢᱟᱜᱮ᱾ ᱟᱨ ᱱᱚᱰᱮᱱ ᱠᱚ ᱡᱟᱦᱟᱸᱭ ᱜᱚᱢᱠᱮ ᱠᱚᱠᱚ ᱦᱮᱡ ᱠᱟᱱᱟ, ᱤᱧ ᱯᱟᱦᱴᱟ ᱠᱷᱚᱱ ᱟᱹᱰᱤ ᱥᱟᱨᱦᱟᱣ᱾ ᱟᱨ ᱱᱚᱣᱟ ᱱᱚᱰᱮᱱᱟᱜ ᱡᱟᱦᱟᱸ ᱠᱚᱢᱤᱴᱤ ᱢᱮᱱᱟᱜᱼᱟ, ᱟᱨ ᱪᱮᱫ ᱱᱚᱰᱮᱱ ᱠᱚᱢᱤᱴᱤ ᱠᱚᱨᱮᱱ ᱦᱚᱸ, ᱥᱟᱶᱛᱮ ᱱᱚᱣᱟ ᱥᱩᱨ ᱥᱩᱯᱩᱨ ᱠᱚᱨᱮᱱ ᱦᱚᱸ, ᱡᱚᱛᱚ ᱟᱹᱰᱤ ᱥᱟᱨᱦᱟᱣ᱾ ᱟᱨ ᱟᱯᱮ ᱡᱟᱦᱟᱸ ᱛᱤᱱᱟᱹᱜ ᱯᱮ ᱦᱮᱡ ᱟᱠᱟᱱ ᱛᱟᱵᱚᱱᱟ, ᱡᱚᱛᱚ ᱜᱮ ᱟᱹᱰᱤ ᱥᱟᱨᱦᱟᱣ᱾ ᱦᱮᱸ᱾ ᱟᱪᱪᱷᱟ, ᱱᱚᱰᱮ ᱡᱟᱦᱟᱸ ᱵᱷᱟᱜᱚᱞᱯᱩᱨ ᱨᱮ ᱢᱮᱱᱟᱜ ᱠᱚ ᱛᱟᱵᱚᱱᱟ ᱟᱵᱚ ᱟᱹᱫᱤᱵᱟᱹᱥᱤ ᱥᱮ ᱥᱟᱱᱛᱟᱲ ᱠᱚ ᱢᱩᱫᱽᱨᱮ, ᱩᱱᱠᱩ ᱴᱷᱮᱱ ᱠᱷᱚᱱ ᱪᱮᱫ ᱞᱮᱠᱟᱱ ᱜᱚᱲᱚ ᱥᱚᱯᱚᱦᱚᱫ ᱯᱮ ᱧᱟᱢᱮᱫ ᱛᱟᱵᱚᱱᱟ ᱥᱮ ᱵᱟᱝ? ᱱᱚᱰᱮ ᱢᱟᱱᱮ ᱡᱟᱦᱟᱸᱭ ᱠᱚ ᱥᱟᱶ ᱜᱮᱞᱮ ᱟᱞᱮ ᱧᱟᱯᱟᱢ ᱮᱱᱟᱞᱮ ᱥᱮᱞᱮ ᱨᱚᱲ ᱜᱟᱞᱢᱟᱨᱟᱣ ᱤᱫᱤ ᱠᱮᱫᱟ, ᱥᱟᱹᱨᱤᱜᱮ ᱛᱤᱞᱠᱟᱹ ᱢᱩᱨᱢᱩ ᱪᱮᱛᱟᱱ ᱤᱫᱤ ᱠᱟᱛᱮᱫ ᱟᱹᱰᱤ ᱜᱟᱱ ᱟᱵᱮᱜᱽ ᱢᱮᱱᱟᱜ ᱛᱟᱠᱚᱣᱟ᱾ ᱟᱨ ᱡᱟᱦᱟᱸᱭ ᱜᱚᱢᱠᱮ ᱠᱚ ᱟᱨ ᱪᱮᱫ ᱦᱚᱭᱛᱳ ᱡᱚᱛᱚ ᱦᱚᱲ ᱫᱚ ᱦᱟᱸᱜ ᱵᱟᱹᱧ ᱩᱯᱨᱩᱢ ᱠᱚᱣᱟ, ᱠᱤᱱᱛᱩ ᱡᱟᱦᱟᱸ ᱛᱤᱱᱟᱹᱜ ᱥᱟᱯᱳᱨᱴ ᱞᱮ ᱧᱟᱢ ᱠᱮᱫᱟ, ᱢᱟᱱᱮ ᱚᱱᱟ ᱫᱚ ᱟᱹᱰᱤ ᱜᱟᱱ ᱟᱨ ᱪᱮᱫ ᱱᱚᱝᱠᱟ, ᱢᱟᱱᱮ ᱩᱱᱠᱩ ᱦᱚᱸ ᱦᱚᱭᱛᱳ ᱟᱞᱮ ᱢᱚᱱᱮ ᱤᱫᱤ ᱠᱟᱛᱮ ᱛᱤᱱᱟᱹᱜ ᱜᱚᱨᱚᱵᱽ ᱠᱚ ᱵᱩᱡᱷᱟᱹᱣ ᱠᱮᱫᱟ, ᱚᱱᱟ ᱫᱚ ᱟᱞᱮ ᱫᱚ ᱟᱨᱦᱚᱸ ᱵᱟᱹᱲᱛᱤ ᱜᱚᱨᱚᱵᱽ ᱞᱮ ᱵᱩᱡᱷᱟᱹᱣ ᱠᱮᱫᱟ᱾ ᱱᱚᱰᱮ ᱦᱮᱡ ᱠᱟᱛᱮ ᱚᱱᱠᱟ ᱜᱮᱠᱚ ᱟᱛᱟᱝ ᱫᱟᱨᱟᱢ ᱠᱮᱫ ᱞᱮᱭᱟ᱾ ᱦᱮᱡ ᱥᱟᱶ ᱛᱮᱜᱮ ᱟᱹᱞᱤᱧ ᱡᱮᱢᱚᱱ ᱚᱸᱰᱮ ᱞᱤᱧ ᱟᱬᱜᱚᱭᱮᱱᱟ, ᱚᱸᱰᱮ ᱢᱤᱫᱴᱟᱝ ᱜᱚᱢᱠᱮᱭ ᱪᱟᱞᱟᱣ ᱮᱱᱟ ᱟᱨ ᱪᱮᱫ ᱮᱠᱫᱚᱢ ᱤᱭᱟᱹ ᱮᱢᱟ ᱦᱤᱡᱩᱜ ᱛᱟᱵᱚᱱᱟ᱾ ᱟᱹᱰᱤ ᱠᱷᱩᱥᱤ ᱟᱨ ᱪᱮᱫ, ᱟᱹᱰᱤ ᱥᱟᱯᱳᱨᱴ᱾ ᱵᱤᱨ ᱛᱤᱞᱠᱟᱹ ᱢᱟᱹᱡᱷᱤ ᱡᱤᱛᱠᱟᱹᱨ! ᱡᱤᱛᱠᱟᱹᱨ, ᱡᱤᱛᱠᱟᱹᱨ! ᱛᱤᱞᱠᱟᱹ ᱢᱩᱨᱢᱩ ᱡᱤᱛᱠᱟᱹᱨ, ᱡᱤᱛᱠᱟᱹᱨ, ᱡᱤᱛᱠᱟᱹᱨ! ᱞᱟᱦᱟᱱᱛᱤ ᱯᱨᱚᱛᱤ ᱥᱟᱯᱲᱟᱣ ᱚᱱᱟ ᱥᱟᱶ ᱥᱟᱶᱛᱮ ᱟᱞᱮ ᱡᱟᱦᱟᱸᱭ ᱠᱚ ᱥᱟᱶᱛᱟ ᱤᱫᱤ ᱠᱟᱛᱮ ᱠᱟᱹᱴᱤᱡ ᱠᱟᱹᱴᱤᱡ ᱞᱮ ᱩᱭᱦᱟᱹᱨ ᱵᱷᱟᱵᱽᱱᱟ ᱠᱟᱱᱟ, ᱚᱱᱚᱞᱤᱭᱟᱹ, ᱚᱱᱚᱲᱦᱤᱭᱟᱹ, ᱚᱱᱟ ᱥᱟᱶᱛᱮ ᱯᱟᱹᱴᱷᱩᱣᱟᱹ ᱵᱟᱹᱵᱩ ᱛᱟᱠᱚ ᱛᱮᱦᱮᱧ ᱞᱮ ᱥᱮᱴᱮᱨ ᱟᱠᱟᱱᱟ᱾ ᱛᱮᱦᱮᱧ ᱵᱤᱦᱟᱨ ᱨᱮᱭᱟᱜ ᱵᱷᱟᱜᱚᱞᱯᱩᱨ, ᱱᱚᱣᱟ ᱵᱷᱟᱜᱚᱞᱯᱩᱨ ᱥᱟᱶᱛᱮ ᱱᱚᱰᱮ ᱛᱤᱞᱠᱟᱹ ᱢᱩᱨᱢᱩᱣᱟᱜ ᱢᱩᱴᱷᱟᱹᱱ ᱢᱮᱱᱟᱜᱼᱟ, ᱚᱸᱰᱮ ᱵᱟᱦᱟ ᱢᱟᱞᱟ ᱟᱨᱟᱣ ᱠᱟᱛᱮ ᱛᱮᱦᱮᱧᱟᱜ ᱥᱟᱸᱜᱷᱟᱨ ᱠᱟᱹᱢᱤ ᱦᱚᱨᱟ ᱞᱮ ᱮᱛᱚᱦᱚᱵ ᱮᱫᱟ᱾ ᱞᱟᱹᱴᱩᱣᱟᱜ ᱵᱟᱦᱟ, ᱞᱟᱹᱴᱩᱣᱟᱜ᱾ ᱮᱭ, ᱢᱟᱞᱟ ᱞᱟᱹᱴᱩᱣᱟᱜ᱾ ᱢᱤᱫᱴᱟᱝ, ᱢᱤᱫᱴᱟᱝ᱾ ᱡᱤᱛᱠᱟᱹᱨ, ᱡᱤᱛᱠᱟᱹᱨ᱾ ᱡᱟᱭ ᱡᱤᱱ, ᱡᱟᱭ ᱡᱤᱱ᱾ ᱡᱟᱭ ᱡᱤᱱ, ᱡᱟᱭ ᱡᱤᱱ᱾ ᱛᱤᱞᱠᱟᱹ ᱢᱟᱹᱡᱷᱤ ᱛᱤᱥ ᱵᱟᱞᱮ ᱦᱤᱲᱤᱧᱟ᱾ ᱡᱟᱭ ᱡᱤᱱ, ᱡᱟᱭ ᱡᱤᱱ᱾ ᱡᱤᱛᱠᱟᱹᱨ, ᱡᱤᱛᱠᱟᱹᱨ᱾ ᱚᱢᱚᱨ ᱨᱚᱦᱮ, ᱚᱢᱚᱨ ᱨᱚᱦᱮ᱾ ᱚᱢᱚᱨ ᱨᱚᱦᱮ, ᱚᱢᱚᱨ ᱨᱚᱦᱮ᱾ ᱚᱢᱚᱨ ᱨᱚᱦᱮ, ᱚᱢᱚᱨ ᱨᱚᱦᱮ᱾ ᱵᱟᱵᱟ ᱛᱤᱞᱠᱟᱹ ᱢᱟᱹᱡᱷᱤ ᱩᱭᱦᱟᱹᱨ ᱜᱟᱶᱛᱟ ᱠᱩᱨᱩᱢᱩᱴᱩ ᱛᱮ ᱟᱨ ᱞᱟᱦᱟᱱᱛᱤ ᱯᱚᱛᱨᱤᱠᱟ ᱨᱮᱱᱟᱜ ᱠᱩᱨᱩᱢᱩᱴᱩ ᱛᱮ, ᱩᱫᱽᱫᱳᱜᱽ ᱛᱮ, ᱡᱳᱨ ᱩᱫᱽᱫᱳᱜᱽ ᱛᱮ ᱱᱚᱰᱮ ᱦᱮᱡ ᱦᱩᱭ ᱠᱟᱱᱟ᱾ ᱟᱹᱰᱤ ᱜᱚᱨᱚᱵᱽ ᱜᱮᱵᱚᱱ ᱟᱹᱭᱠᱟᱹᱣ ᱮᱫᱟ᱾ ᱡᱟᱦᱟᱸ ᱨᱮ ᱦᱟᱱᱮ 1750 ᱨᱮ ᱡᱟᱱᱟᱢ ᱞᱮᱱᱟᱭ, ᱤᱱᱟᱹ ᱯᱚᱨᱮ 1784 ᱥᱟᱞ ᱨᱮᱠᱚ ᱯᱷᱟᱹᱥᱤ ᱞᱮᱫᱮᱭᱟ ᱡᱟᱦᱟᱸ ᱵᱟᱲᱮ ᱵᱩᱴᱟᱹ ᱨᱮ᱾ ᱚᱱᱟ ᱵᱟᱲᱮ ᱵᱩᱴᱟᱹ ᱵᱟᱝ ᱠᱟᱱ ᱨᱮᱦᱚᱸ ᱱᱚᱰᱮ ᱜᱮ ᱚᱱᱟ ᱵᱟᱲᱮ ᱵᱩᱴᱟᱹ ᱱᱚᱜᱼᱚᱭ ᱧᱮᱞᱚᱜ ᱠᱟᱱᱟ᱾ ᱛᱮᱦᱮᱧ ᱫᱚ ᱵᱷᱟᱜᱚᱞᱯᱩᱨ ᱨᱮᱱᱟᱜ ᱚᱱᱟ ᱵᱟᱲᱮ ᱵᱩᱴᱟᱹ ᱨᱮᱵᱚᱱ ᱦᱮᱡ ᱥᱮᱴᱮᱨ ᱠᱟᱱᱟ᱾ ᱱᱚᱰᱮ ᱛᱤᱞᱠᱟᱹ ᱵᱟᱵᱟ ᱧᱩᱛᱩᱢ ᱛᱮ ᱜᱩᱱ ᱢᱟᱱᱟᱣ ᱵᱟᱦᱟ ᱢᱟᱞᱟ ᱠᱚ ᱮᱢ ᱠᱟᱛᱮ ᱞᱟᱦᱟᱱᱛᱤ ᱯᱚᱛᱨᱤᱠᱟ ᱯᱟᱦᱴᱟ ᱠᱷᱚᱱ ᱢᱤᱫᱴᱮᱱ ᱠᱟᱹᱴᱤᱡ ᱢᱟᱪᱷᱟ ᱢᱤᱫᱴᱮᱱ ᱟᱠᱷᱲᱟ ᱵᱚᱱ ᱥᱟᱹᱦᱤ ᱡᱩᱦᱤᱭᱮᱫᱟ, ᱚᱱᱟ ᱫᱚ ᱥᱟᱨᱦᱟᱣ ᱟᱠᱷᱲᱟ᱾ ᱢᱮᱱᱠᱷᱟᱱ ᱡᱟᱦᱟᱸᱭ ᱛᱤᱞᱠᱟᱹ ᱢᱩᱨᱢᱩ ᱧᱩᱛᱩᱢ ᱛᱮ ᱟᱵᱚᱣᱟᱜ ᱱᱩᱱᱟᱹᱜ ᱩᱫᱽᱫᱳᱜᱽ, ᱱᱩᱱᱟᱹᱜ ᱜᱚᱨᱵᱚ, ᱩᱱᱤ ᱟᱵᱚ ᱛᱟᱞᱟᱨᱮ ᱵᱟᱹᱱᱩᱭᱟ᱾ ᱩᱱᱤᱭᱟᱜ ᱟᱛᱛᱚᱛᱮᱜᱽ, ᱩᱱᱤᱭᱟᱜ ᱡᱟᱦᱟᱸ ᱵᱷᱟᱨᱚᱛ ᱫᱤᱥᱚᱢ ᱥᱟᱹᱫᱷᱤᱱ ᱠᱷᱟᱹᱛᱤᱨ ᱛᱮ ᱡᱟᱦᱟᱸ ᱡᱤᱣᱤ ᱮᱢ ᱦᱚᱴᱚ ᱠᱟᱫᱟᱭ, ᱚᱱᱟ ᱠᱷᱟᱹᱛᱤᱨ ᱛᱮ, ᱩᱱᱤᱭᱟᱜ ᱡᱤᱣᱤ ᱟᱞᱟᱭ ᱠᱷᱟᱹᱛᱤᱨ ᱛᱮ ᱟᱵᱚ ᱱᱤᱛᱚᱜ 1 ᱢᱤᱱᱤᱴ ᱱᱤᱨᱚᱵᱚᱛᱟ ᱵᱚᱱ ᱯᱟᱞᱟᱣᱟ᱾ বাবা তিলকা মাঝি জিতকার। জিতকার, জিতকার। বাবা তিলকা মাঝি, আমরা তোমায় ভুলিনি, ভুলবো না। ভুলিনি, ভুলবো না। শহীদের রক্ত হবে না ব্যর্থ। শহীদের রক্ত হবে না ব্যর্থ। বাবা তিলকা মাঝি জিতকার। জিতকার, জিতকার। ᱟᱪᱪᱷᱟ, ᱱᱤᱛᱚᱜ ᱫᱚ ᱟᱫᱚ ᱢᱩᱪᱟᱹᱫ ᱩᱛᱟᱹᱨ ᱠᱟᱹᱢᱤ ᱦᱚᱨᱟ, ᱚᱱᱟ ᱞᱟᱦᱟᱱᱛᱤ ᱯᱚᱛᱨᱤᱠᱟ ᱠᱷᱚᱱ ᱥᱟᱨᱦᱟᱣ ᱵᱚᱱ ᱮᱢᱟ ᱠᱚᱣᱟ ᱫᱚᱨᱚᱫᱤᱭᱟᱹ ᱠᱚ, ᱚᱱᱟ ᱠᱟᱛᱮ ᱜᱮᱵᱚᱱ ᱢᱩᱪᱟᱹᱫᱟ᱾ ᱱᱚᱰᱮ ᱞᱟᱦᱟᱱᱛᱤ ᱯᱚᱛᱨᱤᱠᱟ ᱯᱟᱦᱴᱟ ᱠᱷᱚᱱ 21 ᱡᱚᱱ ᱞᱟᱦᱟᱱᱛᱤ ᱯᱚᱛᱨᱤᱠᱟ ᱯᱟᱦᱴᱟ ᱠᱷᱚᱱ ᱛᱮᱦᱮᱧ ᱫᱚ ᱱᱚᱰᱮ 21 ᱡᱚᱱ ᱫᱚᱨᱚᱫᱤᱭᱟᱹ, ᱥᱟᱶᱛᱟ ᱫᱚᱨᱚᱫᱤᱭᱟᱹ ᱵᱚᱱ ᱥᱟᱨᱦᱟᱣ ᱠᱚᱣᱟ᱾ ᱞᱟᱭᱤᱱ ᱟᱯᱮ, ᱞᱟᱭᱤᱱ ᱟᱯᱮ ᱱᱚᱛᱮ᱾ ᱩᱱᱠᱩ ᱢᱩᱫᱽᱨᱮ ᱢᱟᱱᱚᱛᱟᱱ ᱥᱩᱱᱤᱞ ᱵᱚᱨᱚᱱ ᱠᱤᱥᱠᱩ ᱜᱚᱢᱠᱮ ᱠᱩᱧᱪᱟ, ᱩᱱᱤ ᱢᱮᱱ ᱥᱟᱠᱟᱢ ᱥᱟᱶᱛᱮ ᱢᱤᱫᱴᱮᱱ ᱥᱢᱟᱨᱚᱠ ᱮᱢ ᱠᱟᱛᱮ ᱵᱚᱱ ᱥᱟᱨᱦᱟᱣᱮᱭᱟ᱾ ᱞᱟᱦᱟᱱᱛᱤ ᱯᱚᱛᱨᱤᱠᱟ ᱨᱮ ᱩᱱᱤᱭᱟᱜ ᱮᱱᱮᱢ, ᱥᱚᱢᱟᱡᱽ ᱨᱮ ᱩᱱᱤᱭᱟᱜ ᱮᱱᱮᱢ ᱠᱷᱟᱹᱛᱤᱨ ᱛᱮ ᱢᱟᱱᱚᱛᱟᱱ ᱚᱱᱤᱞ ᱵᱚᱨᱚᱱ ᱠᱤᱥᱠᱩ ᱜᱚᱢᱠᱮ ᱱᱚᱰᱮ, ᱚᱱᱤᱞ ᱵᱚᱨᱚᱱ ᱠᱤᱥᱠᱩ ᱱᱚᱰᱮ ᱦᱤᱡᱩᱜ ᱛᱟᱵᱚᱱ ᱢᱮ᱾ ᱢᱟᱱᱚᱛᱟᱱ ᱚᱱᱤᱞ ᱵᱚᱨᱚᱱ ᱠᱤᱥᱠᱩ᱾ ᱥᱩᱨ ᱨᱮᱜᱮ ᱢᱮᱱᱟᱜᱼᱟ᱾ ᱱᱚᱣᱟ ᱡᱟᱦᱟᱸ ᱥᱢᱨᱤᱛᱤ ᱞᱮᱠᱟᱛᱮ ᱮᱢ ᱦᱩᱭᱩᱜ ᱠᱟᱱᱟ, ᱵᱟᱵᱟ ᱛᱤᱞᱠᱟᱹ ᱢᱟᱹᱡᱷᱤ ᱥᱢᱨᱤᱛᱤ ᱥᱚᱢᱢᱟᱱ, ᱚᱱᱟ ᱯᱟᱲᱦᱟᱣ ᱠᱟᱛᱮ ᱟᱸᱡᱚᱢ ᱟᱵᱚᱱ ᱠᱟᱱᱟᱭ ᱥᱩᱱᱤᱞ ᱢᱩᱨᱢᱩ ᱜᱚᱢᱠᱮ᱾ ᱟᱨ ᱱᱚᱣᱟ ᱫᱚ ᱥᱚᱛᱨᱩᱜᱷᱚᱱᱚ ᱢᱩᱨᱢᱩ ᱜᱚᱢᱠᱮᱭᱟᱜ ᱛᱤ ᱨᱮᱵᱚᱱ ᱮᱢ ᱛᱚᱞ ᱦᱚᱪᱚᱭᱟ᱾ ᱟᱪᱪᱷᱟ, ᱱᱚᱣᱟ ᱯᱟᱲᱦᱟᱣ ᱟᱸᱡᱚᱢ ᱟᱵᱚᱱ᱾ ᱵᱟᱵᱟ ᱛᱤᱞᱠᱟᱹ ᱢᱟᱹᱡᱷᱤ ᱥᱢᱨᱤᱛᱤ ᱥᱚᱱᱢᱟᱱ ᱯᱨᱟᱯᱚᱠ ᱥᱨᱤ ᱚᱱᱤᱞ ᱵᱚᱨᱚᱱ ᱠᱤᱥᱠᱩ, ᱟᱹᱛᱩ ᱥᱚᱨᱚᱜᱚᱲᱟ, ᱯᱳᱥᱴ ᱠᱩᱸᱰᱩᱨᱠᱟ, ᱠᱩᱧᱪᱟ, ᱯᱩᱨᱩᱞᱤᱭᱟ᱾ সুজেন এসো, ঐতিহ্যবাহী আদিবাসী সমাজের সার্বিক সমাজ সেবায় আপনার অসীম আন্তরিকতা ও সাবলীল সৃজনশীলতায় আমরা গর্বিত। তপ্ত লাহান্তি পত্রিকার প্রগতির পথে আপনার অকৃত্রিম মননশীল অবদানের জন্য কৃতজ্ঞতার সাথে আজ বাবা তিলকা মাঝি স্মৃতি সম্মান প্রদান করছি। আদিবাসী অস্তিত্ব রক্ষার আঙ্গিনায় চিরদিন আপনার অবাধ বিচরণ কামনা করি। ᱫᱷᱚᱱᱭᱚ ᱵᱷᱟᱫᱟᱱᱛᱮ᱾ ᱥᱚᱯᱚᱱ ᱠᱩᱢᱟᱨ ᱯᱚᱨᱟᱢᱟᱱᱤᱠ, ᱥᱚᱢᱯᱟᱫᱚᱠ, ᱞᱟᱦᱟᱱᱛᱤ ᱯᱚᱛᱨᱤᱠᱟ, ᱥᱛᱷᱟᱱ ᱵᱟᱵᱟ ᱛᱤᱞᱠᱟᱹ ᱢᱟᱹᱡᱷᱤ ᱥᱢᱨᱤᱛᱤ ᱥᱚᱢᱢᱩᱠᱷᱚ, ᱵᱷᱟᱜᱚᱞᱯᱩᱨ, ᱵᱤᱦᱟᱨ, ᱛᱟᱝ 30 ᱢᱟᱨᱪ 2025᱾ ᱱᱚᱣᱟ ᱥᱨᱤᱛᱤ ᱥᱚᱱᱢᱟᱱ ᱱᱚᱰᱮ ᱵᱷᱟᱜᱚᱞᱯᱩᱨ ᱨᱮᱱ ᱜᱮ ᱢᱤᱫᱴᱮᱱ ᱢᱚᱦᱟᱥᱚᱭ ᱟᱨ ᱱᱚᱣᱟ ᱠᱚᱢᱤᱴᱤ ᱨᱮᱱ ᱦᱚᱸ ᱩᱱᱤ ᱥᱚᱛᱨᱩᱜᱷᱚᱱᱚ ᱢᱩᱨᱢᱩᱣᱟᱜ ᱛᱤ ᱛᱮ ᱮᱢ ᱪᱟᱞ, ᱥᱚᱛᱨᱩᱜᱷᱚᱱᱚ ᱥᱚᱨᱮᱱ ᱜᱚᱢᱠᱮᱭᱟᱜ ᱛᱤ ᱛᱮ ᱢᱟᱱᱚᱛᱟᱱ ᱚᱱᱤᱞ ᱵᱚᱨᱚᱱ ᱠᱤᱥᱠᱩ ᱮᱢ ᱪᱟᱞᱟᱭ ᱠᱟᱱᱟ᱾ Photo, photo. ᱦᱟᱱᱛᱮ, ᱦᱟᱱᱛᱮ ᱥᱟᱢᱟᱝ᱾ ᱛᱤᱞᱠᱟᱹ ᱢᱟᱹᱡᱷᱤ ᱡᱤᱛᱠᱟᱹᱨ! ᱡᱤᱛᱠᱟᱹᱨ, ᱡᱤᱛᱠᱟᱹᱨ! ᱛᱤᱞᱠᱟᱹ ᱢᱟᱹᱡᱷᱤ ᱡᱤᱛᱠᱟᱹᱨ! ᱡᱤᱛᱠᱟᱹᱨ, ᱡᱤᱛᱠᱟᱹᱨ! ᱢᱟᱲᱟᱝ ᱛᱮᱫᱚ ᱵᱟᱵᱟ ᱛᱤᱞᱠᱟᱹ ᱢᱟᱹᱡᱷᱤᱭᱟᱜ ᱢᱩᱴᱷᱟᱹᱱ ᱨᱮ, ᱢᱩᱴᱷᱟᱹᱱ ᱢᱚᱧᱪᱚ ᱨᱮ ᱵᱚᱱ ᱛᱤᱸᱜᱩ ᱟᱠᱟᱱ ᱛᱮ, ᱞᱟᱦᱟ ᱛᱮᱫᱚ ᱵᱟᱵᱟ ᱛᱤᱞᱠᱟᱹᱣᱟᱜ ᱡᱟᱸᱜᱟ ᱨᱮ ᱡᱚᱦᱟᱨ ᱥᱟᱞᱟᱜ ᱢᱟᱱᱚᱛ ᱥᱟᱨ ᱡᱚᱦᱟᱨᱤᱧ ᱪᱟᱞᱟᱭ ᱠᱟᱱᱟ᱾ ᱚᱱᱟ ᱥᱟᱶ ᱥᱟᱶᱛᱮ ᱱᱚᱝᱠᱟᱧ ᱢᱮᱱᱟ ᱡᱮ ᱤᱧ ᱫᱚ ᱢᱤᱫᱴᱟᱝ ᱥᱟᱶᱛᱟ ᱫᱚᱨᱚᱫᱤᱭᱟᱹ ᱠᱟᱹᱱᱟᱹᱧ, ᱥᱟᱶᱦᱮᱫ ᱫᱚᱨᱚᱫᱤᱭᱟᱹ ᱦᱚᱸ ᱠᱟᱹᱱᱟᱹᱧ᱾ ᱟᱞᱮ ᱜᱮ ᱢᱤᱫᱴᱟᱝ, ᱢᱟᱱᱮ, 1.5 ᱵᱚᱪᱷᱚᱨ ᱞᱮᱠᱟ ᱦᱩᱭᱱᱟ, ᱥᱟᱱᱛᱟᱲ ᱥᱟᱶᱛᱟ ᱞᱟᱦᱟᱱᱛᱤ ᱜᱟᱶᱛᱟ ᱢᱤᱫᱴᱟᱝ ᱞᱮ ᱨᱟᱠᱟᱵ ᱟᱠᱟᱫᱟ᱾ ᱱᱚᱰᱮ ᱫᱚ ᱟᱞᱮ ᱱᱚᱝᱠᱟ ᱞᱮ ᱢᱚᱱᱮ ᱟᱠᱟᱫᱟ ᱡᱮ ᱥᱚᱢᱟᱡᱽ ᱨᱮ ᱡᱟᱦᱟᱸ ᱠᱷᱟᱨᱟᱯ ᱠᱟᱹᱢᱤ ᱠᱚ ᱢᱮᱱᱟᱜᱼᱟ, ᱡᱟᱦᱟᱸ ᱫᱚ ᱟᱵᱚᱣᱟᱜ ᱩᱛᱱᱟᱹᱣ ᱨᱮ ᱵᱟᱫᱷᱟᱭ ᱥᱨᱤᱥᱴᱤᱭᱮᱫᱟ, ᱚᱱᱟ ᱠᱚᱵᱚᱱ ᱚᱪᱚᱜᱟ᱾ ᱥᱟᱶ ᱥᱟᱶᱛᱮ ᱟᱞᱮᱭᱟᱜ ᱢᱟᱨᱟᱝ ᱠᱟᱹᱢᱤ ᱫᱚ ᱦᱩᱭᱩᱜ ᱠᱟᱱᱟ ᱡᱟᱛᱮ ᱱᱤᱛ ᱞᱮᱠᱟ ᱚᱞᱚᱜ ᱯᱟᱲᱦᱟᱜ ᱜᱤᱫᱽᱨᱟᱹ ᱠᱚ ᱥᱮᱬᱟᱭ ᱛᱟᱵᱚᱱ ᱢᱟ᱾ ᱱᱤᱛᱚᱜ ᱵᱤᱥᱥᱟᱭᱚᱱ ᱡᱩᱜᱽ ᱨᱮ ᱡᱮᱢᱚᱱ ᱯᱟᱲᱦᱟᱣ ᱫᱚᱨᱠᱟᱨ ᱠᱟᱱᱟ, ᱚᱱᱠᱟ ᱠᱚ ᱯᱟᱲᱦᱟᱣ ᱢᱟ᱾ ᱱᱚᱜᱼᱚ ᱱᱚᱝᱠᱟ ᱞᱮ ᱠᱟᱹᱢᱤᱭᱮᱫᱟ᱾ ᱟᱫᱚ ᱢᱚᱱᱮ ᱦᱚᱭ ᱟᱵᱚᱨᱮᱱ ᱞᱟᱦᱟᱱᱛᱤ ᱯᱚᱛᱨᱤᱠᱟ ᱨᱮᱱ ᱥᱟᱥᱟᱯᱲᱟᱣᱤᱡ ᱥᱚᱯᱚᱱ ᱠᱩᱢᱟᱨ ᱯᱟᱨᱟᱢᱟᱱᱤᱠ ᱢᱚᱦᱟᱥᱚᱭ ᱫᱚ ᱵᱳᱫᱷᱚᱭ ᱱᱚᱣᱟ ᱠᱟᱹᱢᱤ ᱟᱞᱮᱭᱟᱜ ᱠᱩᱥᱤ ᱟᱠᱟᱫᱟ, ᱚᱱᱟᱛᱮ ᱟᱹᱰᱤ ᱟᱹᱰᱤ ᱥᱟᱨᱦᱟᱣ᱾ ᱟᱨᱤᱧ ᱟᱸᱡᱚᱢ ᱟᱠᱟᱫᱟ, ᱵᱟᱲᱟᱭ ᱧᱟᱢ ᱠᱟᱹᱫᱟᱹᱧ, ᱤᱧᱨᱮᱱ ᱜᱮ ᱥᱤᱠᱠᱷᱟ ᱜᱩᱨᱩ ᱮᱵᱚᱝ ᱟᱹᱭᱩᱨᱤᱡ ᱢᱟᱱᱚᱛᱟᱱ ᱦᱚᱨᱤᱯᱚᱫ ᱢᱩᱨᱢᱩ ᱢᱚᱦᱟᱥᱚᱭ ᱴᱷᱮᱱ ᱠᱷᱚᱱ ᱡᱮ ᱯᱨᱟᱭ 25 ᱵᱚᱪᱷᱚᱨ ᱱᱚᱣᱟ ᱞᱟᱦᱟᱱᱛᱤ ᱯᱚᱛᱨᱤᱠᱟᱭ ᱪᱟᱹᱞᱩᱭᱮᱫᱟ᱾ ᱟᱫᱚ ᱢᱟᱡᱷᱠᱷᱟᱱᱮ ᱵᱳᱫᱷᱚᱭ ᱛᱤᱱᱟᱹᱜ ᱛᱚᱦᱚᱫ ᱦᱟᱲᱟᱜ ᱠᱚᱨᱟᱣ ᱟᱠᱟᱫᱟᱭ᱾ ᱛᱚᱵᱮ ᱤᱧᱟᱹᱜ ᱡᱮᱢᱚᱱ ᱢᱚᱱᱮ ᱦᱩᱭᱩᱜ ᱠᱟᱱᱟ ᱡᱮ ᱩᱱᱤ ᱫᱚ ᱱᱚᱝᱠᱟ ᱠᱤᱨᱭᱟᱹᱭ ᱟᱛᱟᱝ ᱟᱠᱟᱫᱟ ᱡᱟᱹᱱᱤᱡ ᱡᱮ ᱡᱟᱦᱟᱸ ᱥᱟᱶᱛᱟ ᱞᱟᱹᱜᱤᱫ ᱛᱤᱧ ᱚᱞ ᱮᱫᱟ, ᱨᱟᱠᱟᱵ ᱨᱮᱱᱟᱜ ᱤᱧ ᱪᱮᱥᱴᱟᱭᱮᱫᱟ, ᱡᱮ ᱦᱤᱞᱳᱜ ᱚᱱᱟ ᱞᱟᱦᱟᱱᱛᱤ ᱛᱮ, ᱢᱟᱱᱮ ᱞᱟᱦᱟᱱᱛᱤ ᱦᱩᱭᱩᱜᱼᱟ ᱚᱱᱟ ᱥᱟᱶᱛᱟ ᱨᱮᱱᱟᱜ, ᱵᱚᱞᱮ ᱱᱚᱜᱼᱚ ᱱᱚᱝᱠᱟ ᱠᱤᱨᱭᱟᱹᱭ ᱦᱟᱛᱟᱣ ᱠᱟᱫᱟ᱾ ᱟᱨ ᱡᱩᱫᱤ ᱛᱚᱦᱚᱫ ᱦᱟᱲᱟ ᱨᱮ ᱚᱥᱩᱵᱤᱫᱷᱟ ᱦᱩᱭᱩᱜ ᱛᱟᱢᱟ, ᱯᱟᱨᱟᱢᱚᱱᱤᱠ ᱵᱟᱹᱵᱩ ᱴᱷᱮᱱ ᱱᱚᱣᱟ ᱢᱤᱫᱴᱟᱝ ᱱᱮᱦᱚᱨ ᱡᱮ ᱟᱞᱮ ᱢᱮᱱᱟᱜ ᱞᱮᱭᱟ ᱛᱟᱭᱚᱢ ᱨᱮ, ᱟᱢ ᱫᱚ ᱱᱚᱣᱟ ᱠᱟᱹᱢᱤ ᱞᱟᱦᱟ ᱤᱫᱤ ᱛᱟᱢ᱾ ᱞᱟᱦᱟ ᱤᱫᱤ ᱛᱟᱢ᱾ ᱟᱨ ᱥᱟᱶ ᱥᱟᱶᱛᱮᱧ ᱢᱮᱱᱟ, ᱮᱢᱚᱱ ᱢᱤᱫ ᱢᱩᱴᱷᱟᱹᱱ ᱛᱟᱞᱟ ᱨᱮᱵᱚᱱ ᱛᱟᱦᱮᱸ, ᱢᱩᱴᱷᱟᱹᱱ ᱵᱟᱵᱟ ᱛᱤᱞᱠᱟᱹ ᱤᱭᱟᱹ ᱨᱮ ᱵᱚᱱ ᱛᱤᱸᱜᱩ ᱟᱠᱟᱱᱟ, ᱡᱟᱦᱟᱸᱭ ᱫᱚ ᱥᱟᱫᱷᱤᱱ ᱪᱮᱛᱟᱱ ᱛᱟᱦᱮᱸ ᱠᱟᱱᱟ, ᱠᱟᱹᱴᱤᱡ ᱠᱷᱚᱡ ᱜᱮ ᱱᱟᱦᱟᱪᱟᱨ ᱠᱚᱪᱞᱚᱱ ᱠᱚᱫᱚ ᱵᱟᱭ ᱥᱟᱦᱟᱣᱮᱫ ᱛᱟᱦᱮᱱᱟ᱾ ᱚᱱᱟᱛᱮ ᱥᱮᱥ ᱯᱚᱨᱡᱚᱱᱛᱚ ᱩᱱᱤ ᱫᱚ ᱤᱝᱨᱮᱡᱽ ᱵᱤᱨᱩᱫᱽ ᱨᱮ ᱨᱤᱞ ᱥᱟᱫᱷᱱᱟ ᱞᱮᱱᱟ, ᱞᱟᱹᱲᱦᱟᱹᱭ ᱞᱮᱫᱟᱭ᱾ ᱟᱨ ᱡᱟᱦᱟᱸᱭ ᱥᱟᱦᱮᱵᱽ ᱮ ᱧᱮᱞ ᱞᱮᱫᱟ ᱡᱮ ᱡᱟᱦᱟᱸᱭ ᱠᱤ ᱚᱜᱟᱥᱴᱟᱥ ᱠᱞᱤᱵᱞᱮᱱᱰ ᱥᱟᱦᱮᱵᱽ, ᱡᱟᱦᱟᱸᱭ ᱫᱚ ᱥᱟᱱᱛᱟᱲ ᱠᱚ ᱯᱟᱦᱟᱲᱤᱭᱟᱹ ᱡᱟᱹᱛᱤ ᱠᱚ ᱵᱟᱭ ᱢᱤᱫ ᱦᱚᱪᱚ ᱟᱠᱚ ᱠᱟᱱᱟ, ᱩᱱᱤ ᱧᱮᱞ ᱞᱮᱫᱮᱭᱟ ᱟᱨ ᱩᱱᱤ ᱟᱭᱟᱜ ᱛᱤ ᱤᱭᱟᱹᱛᱮ ᱥᱟᱨ ᱛᱮ ᱛᱮᱨᱟᱝ ᱞᱮᱫᱮᱭᱟ ᱟᱨ ᱜᱚᱡ ᱞᱮᱫᱮᱭᱟ᱾ ᱟᱫᱚ ᱱᱚᱰᱮ ᱞᱟᱦᱟᱱᱛᱤ ᱯᱚᱛᱨᱤᱠᱟ ᱨᱮᱱ ᱥᱟᱯᱲᱟᱣᱤᱡ ᱦᱚᱧ ᱢᱮᱛᱟᱭᱟ, ᱟᱢ ᱥᱚᱢᱟᱡᱽ ᱨᱮ ᱡᱟᱦᱟᱸ ᱠᱚ ᱵᱟᱹᱲᱤᱡ ᱮᱢ ᱧᱮᱞᱟ, ᱱᱚᱣᱟ ᱥᱟᱱᱛᱟᱲ ᱥᱟᱶᱛᱟ ᱪᱮᱛᱟᱱ ᱨᱮ ᱵᱟᱹᱲᱤᱡ ᱠᱟᱹᱢᱤᱭᱟ, ᱥᱟᱶ ᱥᱟᱶᱛᱮ ᱞᱟᱦᱟᱱᱛᱤ ᱪᱤᱠᱟᱹᱛᱮ ᱞᱟᱦᱟᱱᱛᱤ ᱦᱩᱭ ᱫᱟᱲᱮᱭᱟᱜᱼᱟ, ᱚᱱᱟ ᱞᱟᱹᱜᱤᱫ ᱠᱟᱹᱢᱤ ᱞᱮᱛᱟᱲ ᱜᱮ ᱫᱚᱦᱚ ᱠᱟᱜ ᱢᱟ᱾ ᱱᱚᱣᱟ ᱞᱟᱹᱜᱤᱫ